ᱥᱟᱱᱟᱢ ᱠᱚᱜᱮ ᱥᱟᱭ ᱥᱟᱭ ᱞᱟᱥᱟᱲᱦᱮᱫ ᱜᱩᱱ ᱢᱟᱱᱟᱣ ᱡᱚᱦᱟᱨ᱾ ᱟᱹᱞᱤᱧ ᱜᱮ ᱢᱟᱹᱱ ᱠᱟᱥᱨᱟᱭ ᱴᱩᱰᱩ, ᱟᱹᱛᱩ ᱫᱚ ᱟᱢᱰᱤᱦᱟᱹ, ᱵᱷᱩᱞᱞᱩᱵᱚᱱᱤ, ᱳᱰᱤᱥᱟ, ᱢᱚᱭᱩᱨᱵᱷᱚᱸᱡᱽ ᱡᱤᱞᱟ᱾ ᱛᱮᱦᱮᱧ ᱱᱚᱝᱠᱟᱱ ᱥᱮᱨᱮᱧ ᱢᱤᱫᱴᱟᱝ ᱵᱚᱱ ᱟᱸᱡᱚᱢᱟ, ᱡᱟᱦᱟᱸ ᱫᱚ ᱟᱵᱚ ᱟᱹᱰᱤᱜᱟᱱ ᱚᱱᱟ ᱥᱮᱨᱮᱧ ᱠᱷᱚᱱᱟᱜ ᱥᱤᱠᱷᱤᱛ ᱜᱮᱭᱟᱱ ᱵᱚᱱ ᱧᱟᱢ ᱫᱟᱲᱮᱭᱟᱜᱼᱟ, ᱡᱟᱦᱟᱸ ᱫᱚ ᱛᱮᱦᱮᱧ ᱫᱷᱟᱹᱨᱤᱡ ᱛᱮ ᱟᱵᱚ ᱪᱮᱫ ᱞᱮᱠᱟ ᱢᱮᱱᱟᱜ ᱵᱚᱱᱟ, ᱪᱮᱫ ᱞᱮᱠᱟ ᱯᱚᱨᱤᱥᱛᱷᱤᱛᱤ ᱨᱮ ᱢᱮᱱᱟᱜ ᱵᱚᱱᱟ, ᱪᱮᱫ ᱞᱮᱠᱟᱛᱮ ᱨᱟᱠᱟᱵ ᱪᱟᱞᱟᱣ ᱦᱩᱭᱩᱜ ᱛᱟᱵᱚᱱᱟ, ᱱᱚᱣᱟ ᱞᱟᱹᱜᱤᱫ ᱛᱮ ᱛᱮᱦᱮᱧ ᱫᱮᱞᱟ ᱵᱚᱱ ᱢᱤᱫ ᱥᱮᱨᱮᱧ ᱵᱚᱱ ᱟᱸᱡᱚᱢᱟ᱾ ᱢᱤᱫ ᱜᱚᱢᱠᱮ ᱛᱟᱹᱠᱤᱱ ᱟᱹᱰᱤ ᱱᱟᱯᱟᱭ ᱠᱤᱱ ᱥᱮᱨᱮᱧᱮᱜᱼᱟ, ᱚᱱᱟ ᱫᱮᱞᱟ ᱵᱚᱱ ᱟᱹᱰᱤ ᱱᱟᱯᱟᱭ ᱥᱮᱨᱮᱧ ᱵᱚᱱ ᱟᱸᱡᱚᱢᱟ ᱮᱦᱚᱵ ᱠᱷᱚᱱᱟᱜ ᱢᱩᱪᱟᱹᱫ ᱫᱷᱟᱹᱨᱤᱡ᱾ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱛᱟᱵᱚᱱᱟ, ᱞᱟᱭᱤᱠ ᱟᱨ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ, ᱟᱨ ᱵᱮᱞ ᱟᱭᱠᱚᱱ ᱦᱚᱸ ᱫᱟᱵᱟᱣ ᱯᱮ, ᱪᱮᱫᱟᱜ ᱥᱮ ᱱᱚᱣᱟ ᱱᱟᱣᱟ ᱜᱮᱞᱤᱧ ᱵᱮᱱᱟᱣ ᱟᱠᱟᱫᱼᱟ᱾ ᱜᱚᱲᱚ ᱥᱚᱯᱚᱦᱚᱫ ᱡᱩᱫᱤ ᱵᱟᱯᱮ ᱮᱢᱟ ᱞᱤᱧᱟ, ᱛᱟᱦᱚᱞᱮ ᱠᱷᱟᱱ ᱟᱨᱦᱚᱸ ᱱᱟᱣᱟ ᱱᱟᱣᱟ ᱵᱷᱤᱰᱤᱭᱳ, ᱵᱮᱥ ᱵᱮᱥ ᱵᱷᱤᱰᱤᱭᱳ ᱵᱮᱱᱟᱣ ᱫᱟᱲᱮᱭᱟᱯᱮ ᱞᱤᱧ ᱪᱤᱠᱟᱹᱛᱮ? ᱢᱟ ᱮᱱᱠᱷᱟᱱ ᱥᱟᱱᱟᱢ ᱠᱚᱜᱮ ᱧᱮᱞ ᱠᱟᱛᱮ ᱮᱴᱟᱜ ᱠᱚᱦᱚᱸ, ᱟᱨᱦᱚᱸ ᱦᱚᱲ ᱠᱚᱦᱚᱸ ᱥᱮᱭᱟᱨ ᱟᱠᱚ ᱛᱟᱵᱚᱱ ᱯᱮ᱾ ᱦᱟᱺᱰᱤ ᱯᱟᱹᱣᱨᱟᱹ ᱧᱩ ᱠᱟᱛᱮ ᱨᱳᱜᱽ ᱵᱮᱢᱟᱨᱮᱢ ᱟᱨᱡᱟᱣᱟ, ᱧᱩ ᱟᱨ ᱧᱩ ᱛᱮᱜᱮ ᱚᱲᱟᱜ ᱫᱩᱣᱟᱹᱨᱮᱢ ᱰᱷᱤᱞᱟᱹᱣᱟ᱾ ᱵᱟᱹᱲᱤᱡ ᱟᱡᱟᱨ ᱛᱮᱢ ᱯᱟᱲᱟᱣ ᱞᱮᱱᱠᱷᱟᱱ ᱚᱡᱷᱟ ᱴᱷᱮᱱ ᱜᱮᱢ ᱫᱟᱹᱲᱟ᱾ ᱵᱟᱹᱲᱤᱡ ᱟᱡᱟᱨ ᱛᱮ ᱯᱟᱲᱟᱣ ᱞᱮᱱᱠᱷᱟᱱ ᱚᱡᱷᱟ ᱴᱷᱮᱱᱮᱢ ᱫᱟᱹᱲᱟ᱾ ᱮ ᱵᱟᱦᱟ ᱜᱚᱲᱚᱢ ᱵᱟ, ᱮ ᱵᱟᱦᱟ ᱢᱟᱨᱟᱝ ᱵᱟ, ᱟᱫᱚᱢ ᱞᱟᱹᱭᱟ ᱵᱚᱸᱜᱟᱭ ᱡᱚᱢᱤᱧ ᱠᱟᱱ᱾ ᱮ ᱵᱟᱦᱟ ᱢᱟᱨᱟᱝ ᱵᱟ, ᱮ ᱵᱟᱦᱟ ᱜᱚᱲᱚᱢ ᱵᱟ, ᱟᱫᱚᱢ ᱞᱟᱹᱭᱟ ᱵᱚᱸᱜᱟᱭ ᱡᱚᱢᱤᱧ ᱠᱟᱱ᱾ ᱚᱞᱚᱜ ᱯᱟᱲᱦᱟᱣ ᱰᱷᱤᱞᱟᱹᱣ ᱠᱟᱛᱮ ᱯᱟᱛᱟ ᱪᱷᱟᱛᱟᱢ ᱫᱟᱬᱟᱱᱟ᱾ ᱟᱢᱟᱜ ᱞᱟᱭᱼᱞᱟᱠᱪᱟᱨ ᱵᱟᱹᱜᱤ ᱠᱟᱛᱮ ᱦᱚᱲᱟᱜ ᱟᱹᱨᱤᱪᱟᱹᱞᱤᱢ ᱟᱹᱜᱩᱣᱟ᱾ ᱟᱢᱨᱮᱱ ᱵᱚᱸᱜᱟ ᱵᱩᱨᱩ ᱵᱟᱹᱜᱤ ᱠᱟᱛᱮ, ᱦᱚᱲ ᱨᱮᱱ ᱵᱚᱸᱜᱟ ᱵᱩᱨᱩᱢ ᱵᱮᱵᱷᱟᱨ ᱠᱟᱱ᱾ ᱟᱢᱨᱮᱱ ᱵᱚᱸᱜᱟ ᱵᱩᱨᱩ ᱵᱟᱹᱜᱤ ᱠᱟᱛᱮ, ᱦᱚᱲ ᱨᱮᱱ ᱵᱚᱸᱜᱟ ᱵᱩᱨᱩᱢ ᱵᱮᱵᱷᱟᱨ ᱠᱟᱱ᱾ ᱮ ᱵᱟᱦᱟ ᱜᱚᱲᱚᱢ ᱵᱟ, ᱮ ᱵᱟᱦᱟ ᱢᱟᱨᱟᱝ ᱵᱟ, ᱟᱫᱚᱢ ᱞᱟᱹᱭᱟ ᱵᱚᱸᱜᱟᱭ ᱡᱚᱢᱤᱧ ᱠᱟᱱ᱾ ᱮ ᱵᱟᱦᱟ ᱜᱚᱲᱚᱢ ᱵᱟ, ᱮ ᱵᱟᱦᱟ ᱢᱟᱨᱟᱝ ᱵᱟ, ᱟᱫᱚᱢ ᱞᱟᱹᱭᱟ ᱵᱚᱸᱜᱟᱭ ᱡᱚᱢᱤᱧ ᱠᱟᱱ᱾ ᱟᱸᱫᱷᱟ ᱯᱟᱹᱛᱭᱟᱹᱣ ᱠᱷᱟᱹᱛᱤᱨ ᱛᱮᱜᱮ ᱵᱟᱹᱫᱽ ᱵᱟᱹᱭᱦᱟᱹᱲᱮᱢ ᱪᱟᱵᱟ ᱠᱮᱫ᱾ ᱚᱞ ᱯᱟᱲᱦᱟᱣ ᱵᱟᱝ ᱥᱮᱬᱟ ᱠᱟᱛᱮ ᱢᱮᱫ ᱛᱟᱦᱮᱱ ᱛᱮᱢ ᱟᱸᱫᱷᱟᱭᱮᱱ᱾ ᱦᱟᱺᱰᱤ ᱯᱟᱹᱣᱨᱟᱹ ᱟᱨ ᱟᱸᱫᱷᱟ ᱯᱟᱹᱛᱭᱟᱹᱣ ᱛᱮ ᱟᱢ ᱫᱚᱭ ᱡᱚᱢ ᱪᱟᱵᱟ ᱢᱮ᱾ ᱦᱟᱺᱰᱤ ᱯᱟᱹᱣᱨᱟᱹ ᱟᱨ ᱟᱸᱫᱷᱟ ᱯᱟᱹᱛᱭᱟᱹᱣ ᱛᱮ ᱟᱢ ᱫᱚᱭ ᱡᱚᱢ ᱪᱟᱵᱟ ᱢᱮ᱾ ᱮ ᱵᱟᱦᱟ ᱜᱚᱲᱚᱢ ᱵᱟ, ᱦᱮ ᱫᱟᱦᱟ ᱢᱟᱨᱟᱝ ᱵᱟ, ᱟᱫᱚᱢ ᱞᱟᱹᱭᱟ ᱵᱚᱸᱜᱟᱭ ᱡᱚᱢᱤᱧ ᱠᱟᱱ᱾ ᱮ ᱵᱟᱦᱟ ᱢᱟᱨᱟᱝ ᱵᱟ, ᱮ ᱵᱟᱦᱟ ᱜᱚᱲᱚᱢ ᱵᱟ, ᱟᱫᱚᱢ ᱞᱟᱹᱭᱟ ᱵᱚᱸᱜᱟᱭ ᱡᱚᱢᱤᱧ ᱠᱟᱱ᱾ ᱚᱡᱷᱟ ᱜᱩᱞᱤᱱ ᱪᱷᱚᱞᱚᱱᱟ ᱜᱮ ᱰᱟᱹᱱ ᱫᱚ ᱮᱠᱟᱞ ᱢᱤᱪᱷᱟᱹ ᱜᱮ, ᱰᱟᱹᱱ ᱟᱨ ᱰᱟᱹᱱ ᱛᱮᱜᱮ ᱥᱟᱱᱛᱟᱲ ᱥᱚᱢᱟᱡᱽ ᱪᱟᱵᱟᱭᱮᱱ᱾ ᱠᱩᱲᱤ ᱦᱚᱯᱚᱱ ᱠᱚ ᱥᱟᱥᱮᱛ ᱞᱮᱱᱟ ᱥᱚᱢᱟᱡᱽᱯᱚᱛᱤ ᱴᱷᱮᱱ᱾ ᱠᱩᱲᱤ ᱦᱚᱯᱚᱱ ᱠᱚ ᱥᱟᱥᱮᱛ ᱞᱮᱱᱟ ᱥᱚᱢᱟᱡᱽᱯᱚᱛᱤ ᱴᱷᱮᱱ᱾ ᱦᱮ ᱵᱟᱦᱟ ᱢᱟᱨᱟᱝ ᱵᱟ, ᱦᱮ ᱫᱟᱦᱟ ᱦᱩᱰᱤᱧ ᱵᱟ, ᱟᱫᱚᱢ ᱞᱟᱹᱭᱟ ᱵᱚᱸᱜᱟᱭ ᱡᱚᱢᱤᱧ ᱠᱟᱱ, ᱮ ᱵᱟ ᱢᱟᱨᱟᱝ ᱵᱟ, ᱮ ᱵᱟ ᱦᱩᱰᱤᱧ ᱵᱟ, ᱟᱫᱚᱢ ᱞᱟᱹᱭᱟ ᱵᱚᱸᱜᱟᱭ ᱡᱚᱢᱤᱧ ᱠᱟᱱ᱾ ᱦᱟᱺᱰᱤ ᱯᱟᱹᱣᱨᱟᱹ ᱧᱩ ᱠᱟᱛᱮ ᱨᱳᱜᱽ ᱵᱮᱢᱟᱨᱮᱢ ᱟᱨᱡᱟᱣᱟ, ᱧᱩ ᱟᱨ ᱧᱩ ᱛᱮᱜᱮ ᱚᱲᱟᱜ ᱫᱩᱣᱟᱹᱨᱮᱢ ᱰᱷᱤᱞᱟᱹᱣᱟ, ᱵᱟᱹᱲᱤᱡ ᱟᱡᱟᱨᱮᱢ ᱯᱟᱲᱟᱣ ᱞᱮᱠᱷᱟᱱ ᱚᱡᱷᱟ ᱴᱷᱮᱱ ᱜᱮᱢ ᱫᱟᱹᱲᱟ᱾ ᱵᱟᱹᱲᱤᱡ ᱟᱡᱟᱨᱮᱢ ᱯᱟᱲᱟᱣ ᱞᱮᱱᱠᱷᱟᱱ ᱚᱡᱷᱟ ᱴᱷᱮᱱ ᱜᱮᱢ ᱫᱟᱹᱲᱟ᱾ ᱮ ᱵᱟ ᱢᱟᱨᱟᱝ ᱵᱟ, ᱮ ᱵᱟ ᱜᱚᱲᱚᱢ ᱵᱟ, ᱟᱫᱚᱢ ᱞᱟᱹᱭᱟ ᱵᱚᱸᱜᱟᱭ ᱡᱚᱢᱤᱧ ᱠᱟᱱ, ᱮ ᱵᱟ ᱢᱟᱨᱟᱝ ᱵᱟ, ᱮ ᱵᱟ ᱦᱩᱰᱤᱧ ᱵᱟ, ᱟᱫᱚᱢ ᱞᱟᱹᱭᱟ ᱵᱚᱸᱜᱟᱭ ᱡᱚᱢᱤᱧ ᱠᱟᱱ, ᱮ ᱵᱟ ᱜᱚᱲᱚᱢ ᱵᱟ, ᱮ ᱵᱟ ᱢᱟᱨᱟᱝ ᱵᱟ, ᱟᱫᱚᱢ ᱞᱟᱹᱭᱟ ᱵᱚᱸᱜᱟᱭ ᱡᱚᱢᱤᱧ ᱠᱟᱱ, ᱮ ᱵᱟ ᱢᱟᱨᱟᱝ ᱵᱟ, ᱮ ᱫᱟ ᱦᱩᱰᱤᱧ ᱵᱟ, ᱟᱫᱚᱢ ᱞᱟᱹᱭᱟ ᱵᱚᱸᱜᱟᱭ ᱡᱚᱢᱤᱧ ᱠᱟᱱ᱾